ᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱫᱷᱟᱹᱨᱛᱤ ᱛᱟᱞᱟᱨᱮ ᱥᱟᱱᱛᱟᱲ ᱦᱚᱯᱚᱱ ᱠᱚ ᱡᱟᱹᱛᱤ ᱞᱮᱠᱟᱛᱮ ᱛᱤᱸᱜᱩ ᱠᱮᱴᱮᱡ ᱟᱨ ᱟᱯᱱᱟᱨ ᱥᱚᱨᱮᱥᱟᱱᱟᱜ ᱥᱟᱱᱟᱢ ᱡᱤᱭᱟᱹᱣ ᱫᱚᱦᱚᱭ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱟᱨ ᱢᱤᱫ ᱯᱷᱟᱹᱠᱲᱟᱹᱜ ᱮ ᱛᱮᱭᱟᱨ ᱟᱠᱟᱫᱟ, ᱡᱩᱣᱟᱹᱱ ᱢᱟᱰᱣᱟ᱾ ᱡᱩᱣᱟᱹᱱ ᱢᱟᱰᱣᱟ ᱛᱟᱞᱟᱛᱮ ᱥᱟᱱᱛᱟᱲ ᱠᱚᱣᱟᱜ ᱫᱷᱚᱨᱚᱢ, ᱟᱹᱨᱤᱪᱟᱹᱞᱤ, ᱞᱟᱭᱼᱞᱟᱠᱪᱟᱨ ᱵᱟᱧᱪᱟᱣ ᱥᱟᱶᱛᱮ ᱥᱟᱱᱛᱟᱲ ᱦᱚᱯᱚᱱ ᱠᱚ ᱟᱯᱱᱟᱨ ᱩᱱᱩᱨᱩᱢ ᱛᱮ ᱥᱮᱪᱮᱫ ᱥᱚᱱᱛᱚᱨ ᱠᱟᱛᱮ ᱫᱤᱥᱚᱢ ᱫᱷᱟᱹᱨᱛᱤ ᱨᱮ ᱥᱚᱨᱮᱥᱟᱱᱟᱜ ᱴᱷᱟᱶ ᱨᱮᱠᱚ ᱥᱮᱴᱮᱨᱚᱜ ᱢᱟ, ᱱᱚᱝᱠᱟ ᱜᱮ ᱛᱟᱠᱚ ᱠᱟᱹᱢᱤ ᱦᱚᱨᱟ᱾ ᱯᱟᱨᱚᱢᱮᱱ 30 ᱱᱚᱵᱷᱮᱢᱵᱚᱨ 2020 ᱚᱛᱮ ᱢᱟᱦᱟ ᱦᱤᱞᱳᱜ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱮᱥᱤᱠ ᱥᱠᱩᱞ ᱨᱮ ᱡᱩᱣᱟᱹᱱ ᱢᱟᱰᱣᱟ ᱨᱟᱱᱤᱵᱟᱸᱫᱷ ᱵᱞᱚᱠ ᱠᱩᱢᱩᱴ ᱠᱚ ᱵᱮᱨᱮᱫ ᱨᱟᱠᱟᱵ ᱠᱮᱫᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱯᱨᱮᱥᱤᱰᱮᱱᱴ ᱥᱚᱭᱞᱮᱱ ᱵᱮᱥᱨᱟ, ᱡᱩᱣᱟᱹᱱ ᱢᱟᱰᱣᱟ ᱥᱮᱠᱨᱮᱴᱟᱨᱤ ᱢᱚᱦᱮᱱᱫᱨᱚ ᱥᱚᱨᱮᱱ, ᱡᱩᱣᱟᱹᱱ ᱢᱟᱰᱣᱟ ᱵᱟᱸᱠᱩᱲᱟ ᱡᱮᱞᱟ ᱥᱮᱠᱨᱮᱴᱟᱨᱤ ᱵᱤᱯᱞᱚᱵ ᱴᱩᱰᱩ ᱛᱟᱠᱚᱣᱟᱜ ᱥᱟᱹᱠᱷᱤ ᱥᱚᱵᱷᱟᱛᱮ ᱯᱟᱹᱴᱷᱩᱣᱟᱹ ᱜᱟᱶᱛᱟ ᱵᱟᱸᱠᱩᱲᱟ ᱡᱮᱞᱟ ᱵᱷᱟᱭᱤᱥ ᱯᱨᱮᱥᱤᱰᱮᱱᱴ ᱦᱤᱛᱮᱥᱥᱚᱨ ᱠᱤᱥᱠᱩ ᱟᱠᱷᱲᱟ ᱯᱨᱮᱥᱤᱰᱮᱱᱴ ᱛᱟᱦᱮᱸ ᱠᱟᱛᱮ 11 ᱡᱚᱱᱟᱜ ᱨᱟᱱᱤᱵᱟᱸᱫᱷ ᱵᱞᱚᱠ ᱠᱚᱢᱤᱴᱤ ᱛᱮᱭᱟᱨ ᱮᱱᱟ᱾ ᱫᱮᱞᱟ ᱵᱚᱱ ᱧᱮᱞ ᱞᱮᱜᱮ ᱨᱟᱱᱤᱵᱟᱸᱫᱷ ᱠᱷᱚᱱ ᱥᱮᱴᱮᱨ ᱟᱠᱟᱱ ᱚᱱᱟ ᱨᱤᱯᱳᱨᱴ ᱜᱮ᱾ ᱡᱚᱛᱚ ᱦᱚᱲ ᱜᱮ ᱫᱩᱞᱟᱹᱲ ᱮᱵᱚᱝ ᱡᱚᱦᱟᱨ ᱡᱟᱱᱟᱣ ᱠᱟᱛᱮ ᱢᱤᱫ ᱵᱟᱨ ᱠᱟᱛᱷᱟᱧ ᱞᱟᱹᱭᱫᱟ᱾ ᱛᱮᱦᱮᱧ ᱟᱵᱚ ᱡᱟᱦᱟᱸ ᱡᱩᱣᱟᱹᱱ ᱢᱟᱰᱣᱟ ᱵᱮᱨᱮᱫ ᱨᱟᱠᱟᱵ ᱞᱟᱹᱜᱤᱫ ᱛᱮᱵᱚᱱ ᱱᱚᱰᱮ ᱵᱚᱱ ᱥᱮᱴᱮᱨ ᱟᱠᱟᱱᱟ, ᱮᱵᱚᱝ ᱱᱚᱣᱟ ᱵᱟᱠᱷᱨᱟ ᱛᱮ ᱟᱵᱚ ᱟᱹᱰᱤ ᱠᱤᱪᱷᱩ ᱠᱟᱛᱷᱟ ᱵᱚᱱ ᱟᱸᱡᱚᱢ ᱠᱮᱫᱟ ᱡᱮ ᱱᱚᱣᱟ ᱣᱤᱝᱥ ᱫᱚ ᱚᱠᱟ ᱠᱷᱚᱱ ᱦᱤᱡᱩᱜ ᱠᱟᱱᱟ ᱥᱮ ᱱᱚᱣᱟ ᱨᱮᱱᱟᱜ ᱯᱨᱚᱭᱳᱡᱚᱱᱤᱭᱚᱛᱟ ᱪᱮᱫ ᱢᱮᱱᱟᱜ ᱠᱟᱫᱟ᱾ ᱟᱫᱚ ᱢᱤᱫ ᱵᱟᱨ ᱠᱟᱛᱷᱟ ᱛᱮ ᱵᱚᱞᱛᱮ ᱜᱮᱞᱮ ᱦᱩᱭᱩᱜ ᱠᱟᱱᱟ, ᱥᱟᱱᱛᱟᱲ ᱯᱟᱹᱴᱷᱩᱣᱟᱹ ᱜᱟᱶᱛᱟᱣᱟᱜ ᱡᱟᱦᱟᱸ ᱡᱚᱥ ᱠᱟᱱᱟ, ᱚᱱᱟ ᱡᱚᱥ ᱥᱮ ᱞᱚᱠᱠᱷᱚ ᱯᱩᱨᱟᱹᱣ ᱠᱟᱜ ᱞᱟᱹᱜᱤᱫ ᱡᱟᱦᱟᱸ ᱱᱚᱰᱮ ᱵᱚᱰᱤ ᱥᱮ ᱜᱚᱲᱚᱛᱮᱱ ᱠᱟᱹᱢᱤᱭᱟᱹ ᱠᱩᱢᱩᱴ ᱛᱮᱭᱟᱨ ᱮᱱᱟ, ᱚᱱᱟ ᱢᱤᱫ ᱢᱤᱫ ᱛᱮ ᱱᱟᱦᱟᱜ ᱤᱧ ᱞᱟᱹᱭᱮᱫ ᱛᱟᱵᱚᱱᱟ᱾ ᱯᱨᱮᱥᱤᱰᱮᱱᱴ ᱫᱚ ᱦᱩᱭᱩᱜ ᱠᱟᱱ ᱛᱟᱵᱚᱱᱟᱭ ᱥᱟᱯᱟᱨᱟᱢ ᱥᱚᱨᱮᱱ, ᱚᱲᱟᱜ ᱛᱟᱭ ᱨᱟᱡᱟᱠᱟᱴᱟ᱾ ᱡᱟᱭᱦᱳᱠ, ᱱᱩᱭ ᱫᱚ ᱱᱟᱦᱟᱜ ᱡᱷᱤᱞᱤᱢᱤᱞᱤ ᱪᱟᱞᱟᱣ ᱟᱠᱟᱱᱟᱭ᱾ ᱛᱚ ᱩᱱᱤᱭᱟᱜ ᱠᱚᱱᱥᱟᱞᱴᱮᱥᱚᱱ ᱦᱟᱛᱟᱣ ᱠᱟᱛᱮ ᱜᱮ ᱯᱨᱮᱥᱤᱰᱮᱱᱴ ᱵᱚ ᱫᱚᱦᱚ ᱟᱠᱟᱫᱮᱭᱟ᱾ ᱱᱚᱣᱟ ᱠᱟᱹᱢᱤᱭᱟᱹ ᱠᱩᱢᱩᱴ ᱠᱚᱠᱚ ᱢᱮᱱ ᱦᱚᱪᱚ ᱟᱠᱟᱫ ᱛᱟᱵᱚᱱᱟ᱾ ᱵᱷᱟᱭᱤᱥ ᱯᱨᱮᱥᱤᱰᱮᱱᱴ ᱩᱱᱤ ᱫᱚ ᱥᱤᱫᱩ ᱢᱟᱱᱰᱤ, ᱚᱲᱟᱜ ᱫᱚ ᱜᱷᱟᱜᱽᱨᱟ᱾ ᱟᱪᱪᱷᱟ, ᱥᱤᱫᱩ ᱢᱟᱱᱰᱤ ᱜᱷᱟᱜᱽᱨᱟ, ᱥᱮᱠᱨᱮᱴᱟᱨᱤ ᱢᱚᱱᱳᱨᱚᱧᱡᱚᱱ ᱢᱟᱱᱰᱤ ᱪᱩᱲᱟᱯᱟᱛᱷᱚᱨ, ᱮᱥᱤᱥᱴᱮᱱᱴ ᱥᱮᱠᱨᱮᱴᱟᱨᱤ ᱚᱢᱤᱛ ᱠᱤᱥᱠᱩ ᱪᱩᱨᱠᱩ, ᱴᱨᱮᱡᱟᱨᱟᱨ ᱞᱚᱠᱥᱢᱤ ᱠᱟᱱᱛᱚ ᱢᱩᱨᱢᱩ ᱜᱷᱟᱜᱽᱨᱟ, ᱮᱥᱤᱥᱴᱮᱱᱴ ᱴᱨᱮᱡᱟᱨᱟᱨ ᱥᱩᱠᱞᱟᱞ ᱢᱩᱨᱢᱩ ᱜᱷᱟᱜᱽᱨᱟ, ᱡᱮᱱᱟᱨᱮᱞ ᱥᱮᱠᱨᱮᱴᱟᱨᱤ ᱥᱟᱫᱷᱚᱱ ᱦᱮᱢᱵᱨᱚᱢ ᱠᱟᱴᱤᱭᱟᱱ, ᱜᱮᱢᱥ ᱮᱱᱰ ᱥᱯᱳᱨᱴᱥ ᱠᱟᱨᱛᱤᱠ ᱴᱩᱰᱩ ᱜᱚᱥᱟᱭᱰᱤᱦᱤ, ᱠᱟᱞᱪᱟᱨᱟᱞ ᱥᱮᱠᱨᱮᱴᱟᱨᱤ ᱚᱵᱷᱤᱡᱤᱛ ᱴᱩᱰᱩ᱾ ᱱᱩᱭ ᱫᱚ ᱦᱩᱭᱩᱜ ᱠᱟᱱᱟᱭ ᱵᱮᱠᱟ ᱠᱚᱪᱟ᱾ ᱥᱳᱥᱟᱞ ᱢᱤᱰᱤᱭᱟ ᱥᱮᱠᱨᱮᱴᱟᱨᱤ ᱱᱚᱰᱮ ᱢᱮᱱᱟᱭ ᱛᱟᱵᱚᱱᱟ ᱵᱩᱫᱽᱫᱮᱥᱣᱚᱨ ᱢᱟᱱᱰᱤ ᱜᱷᱟᱜᱽᱨᱟ᱾ ᱟᱨ ᱢᱮᱢᱵᱟᱨ ᱞᱮᱠᱟᱛᱮ ᱥᱩᱠᱩᱢᱟᱨ ᱢᱟᱱᱰᱤ᱾ ᱟᱯᱟᱛᱚᱛᱚ ᱯᱟᱹᱴᱷᱩᱣᱟᱹ ᱜᱟᱶᱛᱟᱣᱟᱜ ᱥᱟᱹᱲᱭᱟᱹᱨ ᱥᱮ ᱟᱭᱰᱤᱭᱳᱞᱚᱡᱤ ᱞᱮᱠᱟᱛᱮ ᱟᱵᱚ ᱫᱚ ᱡᱮᱦᱮᱛᱩ ᱟᱫᱚᱨᱥᱚ ᱫᱚ ᱵᱟᱵᱟ ᱛᱤᱞᱠᱟᱹ ᱢᱟᱹᱡᱷᱤ ᱠᱟᱱ ᱛᱟᱵᱚᱱᱟ, ᱚᱱᱟᱛᱮ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱮᱨᱮᱫ ᱨᱟᱠᱟᱵ ᱞᱮᱱᱟ᱾ ᱟᱨ ᱚᱱᱟᱛᱮ ᱚᱱᱟ 11 ᱨᱮᱱᱟᱜ ᱠᱚᱱᱥᱮᱯᱴ ᱦᱟᱛᱟᱣ ᱠᱟᱛᱮ ᱜᱮ ᱛᱮᱦᱮᱧ ᱟᱵᱚ ᱡᱚᱠᱷᱚᱱ ᱠᱟᱹᱢᱤᱭᱟᱹ ᱠᱩᱢᱩᱴ ᱵᱚ ᱛᱮᱭᱟᱨᱟ, ᱮᱠᱡᱤᱠᱤᱭᱩᱴᱤᱵᱷ ᱯᱳᱭᱞᱳ 11 ᱡᱚᱱ ᱢᱮᱢᱵᱟᱨ ᱠᱚ ᱛᱟᱦᱮᱱ ᱛᱟᱵᱚᱱᱟ᱾ ᱟᱨ ᱱᱩᱠᱩ 11 ᱡᱚᱱ ᱢᱮᱢᱵᱟᱨ ᱢᱮᱱᱟᱜ ᱠᱚ ᱛᱟᱵᱚᱱᱟ, ᱱᱩᱠᱩ ᱫᱚ ᱮᱠᱡᱤᱠᱤᱭᱩᱴᱤᱵᱷ ᱠᱟᱱᱟ ᱠᱚ᱾ ᱱᱚᱣᱟ ᱥᱟᱶᱛᱮ ᱟᱨᱦᱚᱸ ᱦᱟᱸᱜ ᱟᱨᱚ ᱫᱩᱲᱩᱵ ᱨᱮ ᱦᱟᱸᱜ ᱫᱟᱨᱟᱭ ᱠᱟᱱ ᱢᱮᱢᱵᱟᱨ ᱫᱚ ᱱᱩᱠᱩ ᱟᱵᱚᱨᱮᱱ ᱠᱚᱢᱤᱴᱤ ᱡᱟᱦᱟᱸᱭ ᱢᱮᱱᱟᱜ ᱠᱚ, ᱱᱩᱠᱩ ᱠᱚ ᱠᱚᱨᱟᱣ ᱫᱟᱲᱮᱭᱟᱠᱚᱣᱟ᱾ ᱱᱚᱰᱮ ᱡᱮᱞᱟ ᱠᱚᱢᱤᱴᱤ ᱡᱟᱦᱟᱸ ᱢᱮᱱᱟᱜ ᱛᱟᱵᱚᱱᱟ, ᱩᱱᱠᱩᱣᱟᱜ ᱜᱚᱲᱚ ᱛᱮᱦᱚᱸ᱾ ᱟᱪᱪᱷᱟ ᱜᱚᱢᱠᱮ, ᱛᱤᱦᱤᱧ ᱡᱮ ᱱᱚᱜᱼᱚᱭ ᱨᱟᱱᱤᱵᱟᱸᱫᱷ ᱨᱮ ᱱᱚᱣᱟ ᱡᱟᱣᱨᱟ ᱥᱮ ᱱᱚᱰᱮ ᱫᱩᱯᱲᱩᱵ ᱡᱟᱣᱨᱟ ᱨᱮᱱᱟᱜ ᱡᱟᱦᱟᱸ ᱠᱟᱹᱢᱤ ᱦᱚᱨᱟ ᱥᱟᱵ ᱞᱮᱱ ᱫᱚ, ᱱᱚᱣᱟ ᱫᱚ ᱚᱠᱟ ᱡᱚᱥ ᱛᱮ ᱟᱨ ᱪᱮᱫ ᱪᱮᱫ ᱠᱟᱹᱢᱤ ᱞᱟᱹᱜᱤᱫ ᱛᱮ? ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱭᱟᱜ ᱟᱫᱚᱨᱥᱚ ᱞᱮᱠᱟᱛᱮ ᱟᱡ ᱡᱟᱦᱟᱸᱭ ᱥᱟᱱᱛᱟᱲ ᱡᱟᱹᱛ ᱠᱚ ᱯᱨᱚᱛᱤᱥᱴᱷᱟ ᱠᱟᱠᱚ ᱞᱟᱹᱜᱤᱫ ᱡᱟᱦᱟᱸ ᱡᱚᱥ ᱠᱟᱱ ᱛᱟᱭᱟ, ᱚᱱᱟ ᱡᱚᱥ ᱨᱮᱱᱟᱜ ᱜᱮ ᱢᱤᱫᱴᱟᱝ ᱠᱟᱹᱢᱤ ᱦᱚᱨᱟ ᱠᱟᱱᱟ᱾ ᱚᱱᱟ ᱡᱚᱥ ᱞᱮᱠᱟᱛᱮ ᱯᱟᱹᱴᱷᱩᱣᱟᱹ ᱜᱟᱶᱛᱟ ᱡᱟᱦᱟᱸ ᱟᱭᱰᱤᱭᱳᱞᱚᱡᱤ ᱢᱮᱱᱟᱜ ᱛᱟᱭᱟ, ᱩᱱᱤ ᱯᱚᱱᱭᱟ ᱥᱚᱝᱜᱚᱴᱷᱚᱱ ᱡᱟᱦᱟᱸ ᱨᱮᱱᱟᱜ ᱵᱤᱥᱥᱟᱹᱥᱤ ᱠᱟᱱᱟᱭ, ᱚᱱᱟᱜᱮ ᱢᱤᱫᱴᱟᱝ ᱯᱟᱹᱴᱷᱩᱣᱟᱹ ᱜᱟᱶᱛᱟ ᱨᱮᱱᱟᱜ ᱢᱤᱫᱴᱟᱝ ᱥᱟᱠᱷᱟ ᱥᱚᱝᱜᱚᱴᱷᱚᱱ ᱡᱩᱣᱟᱹᱱ ᱢᱟᱰᱣᱟ, ᱢᱮᱱᱫᱚ ᱡᱩᱣᱟᱹᱱ ᱠᱚ ᱟᱛᱮ ᱡᱩᱵᱚ ᱥᱚᱝᱜᱚᱴᱷᱚᱱ ᱡᱟᱦᱟᱸ ᱛᱮᱭᱟᱨ ᱟᱠᱟᱱᱟ, ᱚᱱᱟ ᱡᱩᱣᱟᱹᱱ ᱠᱚᱣᱟᱜ ᱵᱚᱰᱤ ᱜᱮ ᱱᱚᱰᱮ ᱵᱞᱚᱠ ᱤᱭᱩᱱᱤᱴ ᱛᱮᱦᱮᱧ ᱨᱟᱱᱤᱵᱟᱸᱫᱷ ᱨᱮ ᱵᱮᱱᱟᱣ ᱨᱟᱠᱟᱵ ᱮᱱᱟ᱾ ᱡᱩᱣᱟᱹᱱ ᱢᱟᱰᱣᱟ ᱱᱚᱣᱟ ᱫᱚ ᱚᱠᱟ ᱚᱠᱟ ᱠᱟᱹᱢᱤ ᱞᱟᱦᱟᱭᱟᱭ, ᱱᱚᱝᱠᱟᱱᱟᱜ ᱩᱭᱦᱟᱹᱨ ᱵᱷᱟᱵᱽᱱᱟ ᱠᱟᱛᱮ ᱱᱚᱝᱠᱟ ᱵᱮᱱᱟᱣ ᱨᱟᱠᱟᱵ ᱮᱱᱟ? ᱡᱩᱣᱟᱹᱱ ᱢᱟᱰᱣᱟ ᱫᱚ ᱯᱟᱹᱴᱷᱩᱣᱟᱹ ᱜᱟᱶᱛᱟ ᱜᱮ ᱡᱮᱦᱮᱛᱩ ᱢᱤᱫᱴᱟᱝ ᱜᱚᱲᱚ ᱜᱚᱯᱚᱲᱚ ᱥᱚᱝᱜᱚᱴᱷᱚᱱ ᱠᱟᱱᱟ, ᱚᱱᱟᱛᱮ ᱯᱟᱹᱴᱷᱩᱣᱟᱹ ᱜᱟᱶᱛᱟ ᱡᱟᱦᱟᱸ ᱡᱚᱥ ᱠᱟᱱᱟ, ᱢᱮᱱᱫᱚ ᱡᱟᱹᱛᱤ ᱞᱮᱠᱟᱛᱮ ᱯᱨᱚᱛᱤᱥᱴᱷᱟ ᱱᱚᱣᱟ ᱵᱷᱟᱨᱚᱛ ᱫᱤᱥᱚᱢ ᱨᱮ ᱧᱟᱢ ᱞᱟᱹᱜᱤᱫ ᱯᱟᱹᱴᱷᱩᱣᱟᱹ ᱜᱟᱶᱛᱟ ᱡᱟᱦᱟᱸ ᱡᱟᱦᱟᱸ ᱞᱟᱹᱲᱦᱟᱹᱭ ᱠᱚ ᱟᱭᱟᱜ ᱯᱩᱛᱷᱤ ᱯᱚᱛᱚᱵ ᱛᱟᱞᱟᱛᱮ ᱡᱟᱦᱟᱸᱭ ᱩᱪᱷᱟᱹᱱ ᱟᱠᱟᱫᱟ, ᱚᱱᱟ ᱠᱟᱹᱢᱤ ᱜᱮ ᱜᱨᱟᱢᱢᱚ ᱥᱛᱚᱨ ᱠᱚᱨᱮ ᱡᱟᱦᱟᱸ ᱡᱟᱭᱜᱟ ᱨᱮᱫᱚ ᱯᱟᱹᱴᱷᱩᱣᱟᱹ ᱜᱟᱶᱛᱟ ᱞᱟᱹᱭ ᱛᱮᱫᱚ ᱢᱮᱱᱛᱮ ᱱᱟᱦᱟᱜ ᱥᱠᱩᱞ ᱠᱚᱞᱮᱡᱽ ᱨᱮᱱᱟᱜ ᱠᱟᱛᱷᱟ ᱜᱮᱵᱚᱱ ᱵᱩᱡᱷᱟᱹᱣᱟ, ᱦᱚᱭᱛᱳ ᱱᱚᱝᱠᱟ ᱠᱚ ᱵᱩᱡᱽ ᱫᱟᱲᱮᱭᱟᱜᱼᱟ ᱦᱚᱲ ᱡᱮ ᱦᱚᱭᱛᱳ ᱱᱩᱠᱩ ᱫᱚ ᱯᱟᱹᱴᱷᱩᱣᱟᱹ ᱞᱟᱹᱜᱤᱫ ᱜᱮ ᱠᱚ ᱞᱟᱹᱲᱦᱟᱹᱭᱟ ᱥᱮ ᱥᱠᱩᱞ ᱠᱚᱞᱮᱡᱽ ᱨᱮᱜᱮ ᱥᱮ ᱯᱟᱹᱴᱷᱩᱣᱟᱹ ᱠᱚᱣᱟᱜ ᱚᱫᱷᱤᱠᱟᱨ ᱞᱟᱹᱜᱤᱫ ᱜᱮ ᱮᱠᱢᱟᱛᱨᱚ ᱠᱚ ᱞᱟᱹᱲᱦᱟᱹᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱯᱟᱹᱴᱷᱩᱣᱟᱹ ᱜᱟᱶᱛᱟ ᱡᱟᱦᱟᱸ ᱞᱟᱹᱲᱦᱟᱹᱭ ᱠᱟᱱᱟ, ᱚᱱᱟ ᱫᱚ ᱯᱩᱨᱟᱹ ᱥᱟᱱᱛᱟᱲ ᱡᱟᱹᱛ ᱥᱟᱶᱛᱟ ᱨᱮᱱᱟᱜ ᱞᱟᱹᱲᱦᱟᱹᱭ ᱠᱟᱱᱟ, ᱥᱟᱱᱛᱟᱲ ᱥᱟᱶᱛᱟ ᱥᱟᱡᱟᱣ ᱠᱟᱜ ᱥᱟᱢᱴᱟᱣ ᱠᱟᱜ ᱨᱮᱱᱟᱜ ᱞᱟᱹᱲᱦᱟᱹᱭ ᱠᱟᱱᱟ᱾ ᱥᱩᱛᱚᱨᱟᱝ ᱢᱤᱫᱴᱟᱝ ᱠᱷᱟᱹᱞᱤ ᱥᱠᱩᱞ ᱠᱚᱞᱮᱡᱽ ᱥᱩᱢᱩᱝ ᱫᱚ ᱵᱟᱝ, ᱛᱟᱢᱟᱢ ᱥᱟᱱᱛᱟᱲ ᱮᱨᱤᱭᱟ ᱨᱮ, ᱥᱟᱱᱛᱟᱲᱟᱜ ᱡᱟᱭᱜᱟ ᱨᱮ ᱱᱩᱜᱼᱩ ᱱᱩᱠᱩ ᱡᱩᱣᱟᱹᱱ ᱠᱚ ᱡᱟᱦᱟᱸᱭ ᱫᱚ ᱠᱚᱞᱮᱡᱽ ᱠᱷᱚᱱ ᱠᱚ ᱩᱰᱩᱠ ᱟᱠᱟᱱᱟ ᱠᱤᱢᱵᱟ ᱚᱞᱚᱜ ᱯᱟᱲᱦᱟᱣ ᱵᱟᱝ ᱨᱮᱦᱚᱸ ᱡᱟᱦᱟᱸᱭ ᱟᱵᱚᱨᱮᱱ ᱡᱩᱣᱟᱹᱱ ᱠᱚ ᱢᱮᱱᱟᱜ ᱠᱚᱣᱟ, ᱱᱩᱜᱼᱩ ᱱᱩᱠᱩ ᱡᱩᱣᱟᱹᱱ ᱜᱮ ᱡᱚᱛᱚ ᱠᱷᱚᱱᱟᱜ ᱢᱟᱨᱟᱝ ᱫᱟᱲᱮ ᱠᱟᱱᱟ ᱠᱚ᱾ ᱱᱩᱠᱩ ᱡᱩᱣᱟᱹᱱ ᱟᱛᱮ ᱟᱨ ᱯᱟᱹᱴᱷᱩᱣᱟᱹ ᱟᱛᱮ ᱥᱟᱱᱛᱟᱲ ᱥᱟᱶᱛᱟ ᱥᱟᱡᱟᱣ ᱥᱟᱢᱴᱟᱣ ᱠᱟᱜ ᱨᱮᱱᱟᱜ ᱡᱟᱦᱟᱸ ᱠᱟᱹᱢᱤ ᱠᱚ ᱠᱟᱱᱟ, ᱟᱛᱳ ᱚᱲᱟᱜ ᱨᱮ ᱥᱟᱱᱛᱟᱲ ᱠᱚᱣᱟᱜ ᱮᱞᱟᱠᱟ ᱨᱮ ᱱᱩᱠᱩ ᱡᱩᱣᱟᱹᱱ ᱠᱚᱜᱮ ᱢᱤᱫ ᱛᱮ ᱢᱤᱫ ᱠᱟᱛᱮ ᱠᱚ ᱠᱟᱹᱢᱤᱭᱟ ᱯᱟᱹᱴᱷᱩᱣᱟᱹ ᱟᱨ ᱡᱩᱣᱟᱹᱱ ᱠᱚ᱾ ᱱᱚᱣᱟ ᱞᱟᱹᱭᱛᱮ ᱱᱚᱣᱟ ᱡᱩᱣᱟᱹᱱ ᱢᱟᱰᱣᱟ ᱫᱚ ᱱᱚᱰᱮᱱᱟᱜ ᱤᱭᱩᱱᱤᱴ ᱫᱚ ᱵᱮᱨᱮᱫ ᱨᱟᱠᱟᱵ ᱮᱱᱟ᱾ ᱱᱚᱜᱼᱚᱭ ᱡᱮ ᱫᱟᱨᱟᱭ ᱠᱟᱱ ᱡᱟᱦᱟᱸ ᱥᱮᱱᱥᱟᱥ ᱥᱮᱴᱮᱨᱚᱜ ᱠᱟᱱᱟ, ᱱᱚᱣᱟ ᱨᱮ ᱡᱮᱢᱚᱱ ᱫᱷᱚᱨᱚᱢ ᱤᱫᱤ ᱠᱟᱛᱮ ᱢᱤᱫᱴᱟᱝ ᱟᱹᱰᱤᱜᱟᱱ ᱠᱟᱛᱷᱟ ᱜᱮ ᱱᱤᱭᱟᱹ ᱚᱠᱛᱚ ᱨᱮ ᱨᱟᱠᱟᱵᱚᱜ ᱠᱟᱱᱟ᱾ ᱱᱚᱣᱟ ᱤᱫᱤ ᱠᱟᱛᱮ ᱠᱤ ᱱᱚᱣᱟ ᱡᱩᱣᱟᱹᱱ ᱢᱟᱰᱣᱟ ᱦᱚᱸ ᱚᱱᱠᱟᱱᱟᱜ ᱠᱟᱹᱢᱤ ᱦᱚᱨᱟᱭ ᱥᱟᱵᱟ? ᱡᱩᱣᱟᱹᱱ ᱢᱟᱰᱣᱟ ᱚᱵᱚᱥᱥᱳᱭ ᱥᱟᱵᱟ, ᱪᱮᱫᱟᱜ ᱥᱮ ᱵᱟᱝᱢᱟ ᱡᱩᱣᱟᱹᱱ ᱢᱟᱰᱣᱟ ᱡᱮᱦᱮᱛᱩ ᱡᱟᱹᱛ ᱯᱨᱚᱛᱤᱥᱴᱷᱟ ᱠᱟᱭ ᱞᱟᱹᱜᱤᱫ ᱢᱤᱫᱴᱟᱝ ᱞᱟᱹᱲᱦᱟᱹᱭ ᱠᱟᱱᱟ, ᱚᱱᱟᱛᱮ ᱡᱟᱹᱛ ᱟᱜ ᱢᱤᱫᱴᱟᱝ ᱡᱟᱦᱟᱸ ᱡᱤᱱᱤᱥ ᱠᱚ ᱛᱟᱦᱮᱱ ᱫᱚᱨᱠᱟᱨ ᱠᱟᱱᱟ, ᱯᱨᱚᱛᱛᱮᱠᱴᱤ ᱡᱤᱱᱤᱥ, ᱫᱷᱚᱨᱚᱢ, ᱯᱟᱹᱨᱥᱤ, ᱟᱹᱱ ᱟᱹᱨᱤ, ᱞᱟᱠᱪᱟᱨ ᱡᱚᱛᱚ ᱜᱮ ᱢᱮᱱᱟᱜ ᱛᱟᱭᱟ᱾ ᱫᱷᱚᱨᱚᱢ ᱢᱮᱱᱟᱜ ᱛᱟᱭ ᱠᱷᱟᱱ ᱫᱷᱚᱨᱚᱢ ᱤᱫᱤ ᱠᱟᱛᱮᱫ ᱛᱮᱦᱮᱧ ᱱᱩᱭ ᱡᱩᱣᱟᱹᱱ ᱢᱟᱰᱣᱟ ᱨᱚᱲᱟᱭ ᱯᱟᱹᱴᱷᱩᱣᱟᱹ ᱜᱟᱶᱛᱟ ᱨᱮᱱᱟᱜ ᱟᱭᱰᱤᱭᱳᱞᱚᱡᱤ ᱞᱮᱠᱟ ᱠᱟᱛᱮ᱾ ᱯᱟᱹᱴᱷᱩᱣᱟᱹ ᱜᱟᱶᱛᱟ ᱟᱹᱰᱤᱜᱟᱱ ᱯᱩᱛᱷᱤ ᱯᱚᱛᱚᱵ ᱛᱩᱫ ᱟᱠᱟᱱᱟ, ᱡᱟᱦᱟᱸ ᱪᱮᱛᱟᱱ ᱨᱮ, ᱡᱟᱦᱟᱸ ᱫᱷᱚᱨᱚᱢ ᱪᱮᱛᱟᱱ ᱨᱮ ᱚᱞ ᱟᱠᱟᱱᱟ᱾ ᱧᱮᱞ ᱛᱟᱵᱚᱱᱟᱯᱮ ᱡᱮ ᱯᱟᱹᱴᱷᱩᱣᱟᱹ ᱜᱟᱶᱛᱟ ᱟᱭᱟᱜ ᱥᱟᱹᱲᱭᱟᱹᱨ ᱠᱚᱢᱤᱴᱤ ᱢᱟᱫᱽᱫᱷᱚᱢ ᱠᱟᱛᱮ ᱢᱤᱫᱴᱟᱝ ᱯᱩᱛᱷᱤ ᱚᱞ ᱟᱠᱟᱫᱟᱭ ᱡᱮ ᱞᱟᱯᱷᱟᱝ ᱥᱟᱹᱨ ᱨᱮᱱᱟᱜ ᱧᱩᱢ ᱦᱟᱞᱟᱝ ᱫᱷᱚᱨᱚᱢ, ᱧᱩᱢ ᱦᱟᱞᱟᱝ ᱫᱷᱚᱨᱚᱢ ᱫᱚ ᱥᱟᱹᱨᱤ ᱠᱟᱱᱟ, ᱱᱚᱝᱠᱟᱱᱟᱜ ᱢᱤᱫᱴᱟᱝ ᱯᱩᱛᱷᱤ ᱛᱮᱦᱮᱧ ᱢᱮᱱᱟᱜᱼᱟ᱾ ᱚᱱᱟ ᱠᱚ ᱯᱟᱲᱦᱟᱣ ᱞᱟᱹᱜᱤᱫ ᱦᱚᱸᱧ ᱚᱱᱩᱨᱳᱫᱷᱟ᱾ ᱚᱱᱟᱛᱮ ᱡᱩᱣᱟᱹᱱ ᱢᱟᱰᱣᱟ ᱛᱮᱦᱮᱧ ᱡᱟᱹᱛ ᱡᱩᱫᱤ ᱯᱨᱚᱛᱤᱥᱴᱷᱟ ᱠᱟᱭ ᱞᱟᱹᱜᱤᱫ ᱠᱷᱟᱱ, ᱛᱟᱦᱚᱞᱮ ᱩᱱᱤ ᱫᱷᱚᱨᱚᱢ ᱨᱮᱱᱟᱜ ᱞᱟᱹᱲᱦᱟᱹᱭ ᱨᱮᱦᱚᱸ ᱱᱩᱭ ᱟᱬᱜᱚᱱᱟ, ᱥᱮ ᱫᱷᱚᱨᱚᱢ ᱤᱫᱤ ᱠᱟᱛᱮ ᱦᱚᱸ ᱱᱩᱭ ᱴᱷᱮᱱ ᱢᱤᱫᱴᱟᱝ ᱥᱚᱴᱷᱤᱠ ᱫᱷᱟᱨᱚᱱᱟ ᱥᱮ ᱥᱟᱱᱛᱟᱲ ᱡᱟᱹᱛᱟᱜ ᱡᱟᱦᱟᱸ ᱫᱷᱚᱨᱚᱢ ᱠᱟᱱᱟ, ᱚᱱᱟ ᱪᱮᱛᱟᱱ ᱨᱮ ᱞᱟᱹᱲᱦᱟᱹᱭ ᱫᱚ ᱱᱩᱭ ᱦᱚᱸᱭ ᱛᱚᱸᱜᱮ ᱤᱫᱤᱭᱟ᱾ ᱛᱮᱦᱮᱧ ᱡᱮᱢᱚᱱ ᱱᱚᱰᱮ ᱨᱟᱱᱤᱵᱟᱸᱫᱷ ᱨᱮ ᱠᱚᱢᱤᱴᱤ ᱵᱮᱱᱟᱣ ᱨᱟᱠᱟᱵ ᱮᱱᱟ, ᱱᱚᱝᱠᱟ ᱜᱮ ᱟᱨ ᱚᱠᱟ ᱚᱠᱟ ᱡᱟᱭᱜᱟ ᱠᱚᱨᱮ ᱠᱚᱢᱤᱴᱤ ᱵᱮᱱᱟᱣ ᱨᱟᱠᱟᱵᱚᱜ ᱠᱟᱱᱟ ᱥᱮ ᱚᱠᱟ ᱚᱠᱟ ᱡᱟᱭᱜᱟ ᱠᱚᱨᱮ ᱠᱟᱹᱢᱤ ᱦᱚᱨᱟ ᱠᱚ ᱞᱟᱦᱟ ᱪᱟᱞᱟᱜ ᱠᱟᱱᱟ? ᱡᱷᱟᱲᱜᱨᱟᱢ ᱡᱮᱞᱟ ᱨᱮᱱᱟᱜ ᱟᱹᱰᱤᱜᱟᱱ ᱡᱟᱭᱜᱟ ᱨᱮᱜᱮ ᱛᱮᱦᱮᱧ ᱠᱚᱢᱤᱴᱤ ᱯᱷᱚᱨᱢᱮᱥᱚᱱ ᱦᱩᱭ ᱠᱟᱱᱟ᱾ ᱵᱤᱱᱯᱩᱨ 1 ᱨᱮ ᱦᱩᱭ ᱠᱟᱱᱟ, 2 ᱨᱮᱦᱚᱸ ᱮᱰᱦᱚᱠ ᱦᱩᱭ ᱠᱟᱱᱟ, ᱯᱩᱨᱩᱞᱤᱭᱟᱹ ᱨᱮᱦᱚᱸ ᱪᱟᱞᱟᱜ ᱠᱟᱱᱟ᱾ ᱱᱚᱰᱮ ᱵᱟᱫ ᱠᱟᱛᱮ, ᱳᱭᱮᱥᱴ ᱵᱮᱝᱜᱚᱞ ᱵᱟᱫ ᱠᱟᱛᱮ, ᱳᱭᱮᱥᱴ ᱵᱮᱝᱜᱚᱞ ᱵᱟᱦᱨᱮ ᱠᱚᱨᱮ ᱦᱚᱸ, ᱢᱮᱱᱫᱚ ᱟᱥᱟᱢ ᱨᱮ, ᱩᱲᱤᱥᱥᱟ ᱨᱮ, ᱡᱷᱟᱲᱠᱷᱚᱸᱰ ᱨᱮ ᱟᱵᱚᱣᱟᱜ ᱱᱚᱣᱟ ᱠᱚᱢᱤᱴᱤ ᱯᱷᱚᱨᱢᱮᱥᱚᱱ ᱫᱚ ᱪᱟᱞᱟᱜ ᱠᱟᱱᱟ᱾ ᱛᱮᱦᱮᱧ ᱡᱟᱦᱟᱸᱭ ᱠᱚ ᱠᱚᱢᱤᱴᱤ ᱨᱮᱠᱚ ᱥᱮᱞᱮᱫ ᱮᱱ ᱫᱚ, ᱱᱩᱠᱩ ᱠᱚ ᱛᱟᱞᱟᱨᱮ ᱛᱟᱭᱚᱢ ᱫᱟᱨᱟᱢ ᱠᱟᱹᱢᱤ ᱦᱚᱨᱟ ᱨᱮᱱᱟᱜ ᱚᱠᱟ ᱞᱮᱠᱟ ᱨᱟᱹᱥᱠᱟᱹ ᱥᱮ ᱩᱫᱽᱜᱟᱹᱣ ᱧᱟᱢᱚᱜ ᱠᱟᱱᱟ? ᱱᱚᱰᱮ ᱡᱟᱦᱟᱸ ᱧᱮᱞᱚᱜ ᱠᱟᱱᱟ, ᱡᱟᱦᱟᱸᱭ ᱛᱮᱦᱮᱧ ᱡᱩᱣᱟᱹᱱ ᱠᱚ ᱛᱮᱦᱮᱧ ᱱᱚᱣᱟ ᱠᱟᱹᱢᱤ ᱨᱮ ᱜᱚᱜ ᱵᱷᱟᱹᱨᱭᱟᱹ ᱞᱮᱠᱟᱛᱮ ᱠᱚ ᱥᱮᱴᱮᱨ ᱟᱠᱟᱱᱟ, ᱩᱱᱠᱩ ᱠᱚᱣᱟᱜ ᱡᱟᱦᱟᱸ ᱨᱚᱲ ᱨᱮ, ᱩᱱᱠᱩ ᱠᱚᱣᱟᱜ ᱡᱟᱦᱟᱸ ᱠᱟᱹᱢᱤ ᱨᱮᱱᱟᱜ ᱩᱫᱽᱜᱟᱹᱣ ᱨᱮ, ᱥᱟᱱᱛᱟᱲ ᱥᱟᱶᱛᱟ ᱪᱮᱛᱟᱱ ᱨᱮ ᱡᱟᱦᱟᱸ ᱫᱩᱞᱟᱹᱲ ᱥᱮ ᱡᱟᱦᱟᱸ ᱟᱵᱮᱜᱽ ᱢᱮᱱᱟᱜᱼᱟ, ᱱᱚᱣᱟ ᱟᱵᱮᱜᱽ ᱧᱮᱞ ᱠᱟᱛᱮ ᱵᱩᱡᱷᱟᱹᱜ ᱠᱟᱱᱟ ᱡᱮ ᱥᱟᱱᱛᱟᱲ ᱥᱟᱶᱛᱟ ᱞᱟᱹᱜᱤᱫ ᱥᱚᱴᱷᱤᱠ ᱡᱟᱦᱟᱸ ᱠᱟᱹᱢᱤ ᱫᱚᱨᱠᱟᱨ ᱠᱟᱱᱟ, ᱚᱱᱟ ᱠᱟᱹᱢᱤ ᱞᱟᱹᱜᱤᱫ ᱱᱩᱠᱩ ᱫᱚ ᱯᱟᱹᱨᱩᱠᱷᱤᱭᱟᱹ ᱠᱟᱱᱟ ᱠᱚ᱾ ᱟᱨ ᱱᱩᱠᱩ ᱠᱚ ᱡᱩᱫᱤ ᱱᱚᱣᱟ ᱡᱚᱥ ᱟᱛᱮ ᱩᱫᱽᱜᱟᱹᱣ ᱥᱟᱺᱦᱤᱡ ᱠᱚ ᱠᱟᱹᱢᱤᱭᱟ, ᱱᱩᱠᱩ ᱱᱚᱣᱟ ᱠᱟᱹᱢᱤ ᱠᱚ ᱯᱩᱨᱟᱹᱣ ᱫᱟᱲᱮᱭᱟᱜᱼᱟ ᱢᱮᱱᱛᱮ ᱛᱮᱦᱮᱧ ᱤᱧ ᱫᱚ ᱯᱩᱨᱟᱹᱴᱟᱜ ᱜᱤᱧ ᱟᱥᱚᱜ ᱠᱟᱱᱟ᱾ ᱟᱨ ᱱᱚᱣᱟ ᱫᱟᱲᱮ ᱥᱮ ᱱᱚᱣᱟ ᱠᱩᱥᱤ ᱨᱟᱹᱥᱠᱟᱹ ᱤᱧ ᱟᱠᱚ ᱛᱟᱞᱟᱨᱤᱧ ᱧᱮᱞ ᱧᱟᱢᱮᱜᱼᱟ᱾ ᱟᱪᱪᱷᱟ, ᱟᱫᱚ ᱠᱷᱟᱴᱚ ᱢᱟᱪᱷᱟᱛᱮ ᱟᱢᱟᱜ ᱩᱯᱨᱩᱢ? ᱤᱧ ᱫᱩᱧ ᱦᱩᱭᱩᱜ ᱠᱟᱱᱟ ᱢᱚᱦᱮᱱᱫᱨᱚ ᱥᱚᱨᱮᱱ, ᱟᱛᱳ ᱛᱤᱧ ᱫᱚ ᱰᱟᱠᱟᱭᱥᱳᱞ, ᱚᱱᱟ ᱫᱚ ᱥᱤᱞᱫᱟᱹ ᱯᱟᱴᱟᱵᱤᱸᱫᱟᱹ ᱥᱩᱨ ᱨᱮ᱾ ᱟᱨ ᱱᱤᱛ ᱚᱠᱛᱚ ᱞᱮᱠᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸ ᱡᱩᱵᱚ ᱥᱚᱝᱜᱚᱴᱷᱚᱱ ᱡᱩᱣᱟᱹᱱ ᱢᱟᱰᱣᱟ, ᱱᱚᱣᱟ ᱡᱩᱣᱟᱹᱱ ᱢᱟᱰᱣᱟ ᱨᱮᱱ ᱥᱮᱱᱴᱨᱟᱞ ᱠᱚᱢᱤᱴᱤ ᱨᱮᱱ ᱥᱮᱠᱨᱮᱴᱟᱨᱤ ᱠᱟᱹᱱᱟᱹᱧ᱾ ᱡᱚᱦᱟᱨ ᱜᱮ, ᱤᱧᱟᱹᱜ ᱫᱚ ᱧᱩᱛᱩᱢ ᱥᱚᱭᱞᱮᱱ ᱵᱮᱥᱨᱟ, ᱟᱨ ᱯᱩᱨᱩᱞᱤᱭᱟᱹ ᱡᱮᱞᱟ ᱨᱮ ᱤᱧᱟᱹᱜ ᱚᱲᱟᱜ ᱫᱚ, ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱞᱮᱠᱟᱛᱮ ᱱᱤᱛ ᱠᱟᱹᱢᱤ ᱠᱚᱧ ᱧᱮᱞ ᱵᱟᱲᱟᱭᱮᱫᱼᱟ᱾ ᱡᱚᱦᱟᱨ ᱜᱮ ᱜᱚᱢᱠᱮ, ᱦᱚᱸᱜᱼᱚᱭ ᱡᱮ ᱡᱚᱦᱟᱨ᱾ ᱡᱩᱣᱟᱹᱱ ᱢᱟᱰᱣᱟ ᱱᱚᱣᱟ ᱨᱟᱱᱤᱵᱟᱸᱫᱷ ᱨᱮ ᱥᱮ ᱨᱟᱱᱤᱵᱟᱸᱫᱷ ᱵᱞᱚᱠ ᱠᱚᱢᱤᱴᱤ ᱢᱤᱫᱴᱟᱝ ᱵᱮᱱᱟᱣᱮᱱ ᱫᱚ, ᱱᱚᱣᱟ ᱨᱮᱱᱟᱜ ᱡᱟᱦᱟᱸ ᱠᱟᱹᱢᱤ ᱦᱚᱨᱟ ᱠᱚ ᱚᱠᱟ ᱞᱮᱠᱟ ᱵᱷᱟᱵᱽᱛᱮ ᱞᱟᱦᱟᱜᱼᱟ ᱥᱮ ᱛᱟᱭᱚᱢ ᱫᱟᱨᱟᱢ ᱪᱮᱫ ᱠᱚᱜᱮ ᱵᱟᱝ ᱠᱟᱹᱢᱤ ᱦᱚᱨᱟ ᱠᱚ ᱠᱟᱱᱟ, ᱚᱱᱟ ᱠᱚ ᱡᱩᱫᱤᱢ ᱥᱚᱫᱚᱨ ᱠᱮᱭᱟ᱾ ᱟᱥᱚᱞᱮ ᱱᱚᱣᱟ ᱡᱩᱣᱟᱹᱱ ᱢᱟᱰᱣᱟ ᱨᱮᱱᱟᱜ ᱡᱟᱦᱟᱸ ᱪᱤᱱᱛᱟᱹ ᱵᱷᱟᱵᱽᱱᱟ, ᱩᱭᱦᱟᱹᱨ ᱵᱷᱟᱵᱽᱱᱟ, ᱱᱚᱣᱟ ᱫᱚ ᱟᱹᱰᱤ ᱥᱮᱫᱟᱭ ᱠᱷᱚᱱ ᱜᱮ ᱯᱟᱹᱴᱷᱩᱣᱟᱹ ᱜᱟᱶᱛᱟᱣᱟᱜ ᱵᱟᱭᱞᱚ ᱨᱮ ᱥᱮ ᱟᱫᱚᱨᱥᱚ ᱨᱮ ᱢᱮᱱᱟᱜᱼᱟ᱾ ᱯᱟᱹᱴᱷᱩᱣᱟᱹ ᱜᱟᱶᱛᱟᱣᱟᱜ ᱠᱟᱹᱢᱤ ᱦᱚᱨᱟ ᱫᱚ ᱯᱟᱹᱴᱷᱩᱣᱟᱹ ᱠᱚᱣᱟᱜ ᱟᱱᱟᱴ ᱥᱟᱦᱟ ᱥᱟᱢᱴᱟᱣ ᱥᱟᱶ ᱥᱟᱶᱛᱮ ᱯᱟᱹᱴᱷᱩᱣᱟᱹ ᱠᱚᱣᱟᱜ ᱤᱭᱩᱱᱤᱴᱤ, ᱯᱟᱹᱴᱷᱩᱣᱟᱹ ᱠᱚ ᱛᱟᱞᱟᱨᱮ ᱥᱟᱱᱛᱟᱲ ᱡᱟᱹᱛ ᱞᱮᱠᱟᱛᱮ ᱢᱤᱫᱴᱮᱱ ᱥᱮᱱᱴᱤᱢᱮᱱᱴ ᱡᱟᱜᱟᱣ ᱠᱟᱜ ᱠᱟᱹᱢᱤ ᱦᱚᱨᱟ ᱠᱚ ᱥᱟᱢᱴᱟᱣ ᱮᱫᱟ, ᱥᱟᱶᱛᱟ ᱨᱮᱱᱟᱜ ᱠᱟᱹᱢᱤ ᱦᱚᱨᱟ ᱠᱚ ᱥᱟᱢᱴᱟᱣ ᱮᱫᱟ᱾ ᱟᱫᱚ ᱡᱩᱣᱟᱹᱱ ᱢᱟᱰᱣᱟ ᱱᱚᱰᱮ 97 ᱥᱟᱞ ᱨᱮ ᱡᱚᱠᱷᱚᱱ ᱯᱟᱹᱴᱷᱩᱣᱟᱹ ᱜᱟᱶᱛᱟ ᱵᱮᱨᱮᱫ ᱮᱱᱟ, ᱩᱱ ᱥᱚᱢᱚᱭ ᱜᱮ ᱵᱟᱭᱞᱚ ᱨᱮ ᱯᱩᱱᱭᱟᱹ ᱥᱚᱝᱜᱚᱴᱷᱚᱱ, ᱢᱤᱫ ᱜᱷᱟᱹᱲᱤ ᱞᱟᱦᱟ ᱵᱚᱱ ᱟᱸᱡᱚᱢ ᱠᱮᱫᱟ, ᱢᱟᱱᱚᱛᱟᱱ ᱢᱚᱦᱮᱱᱫᱨᱚ ᱜᱚᱢᱠᱮ ᱞᱟᱹᱭ ᱠᱮᱫ ᱛᱟᱵᱚᱱᱟᱭ᱾ ᱛᱚ ᱯᱩᱱᱭᱟᱹ ᱥᱚᱝᱜᱚᱴᱷᱚᱱ ᱵᱷᱤᱛᱨᱤ ᱨᱮ ᱱᱚᱣᱟ ᱡᱩᱣᱟᱹᱱ ᱢᱟᱰᱣᱟ, ᱱᱚᱣᱟ ᱡᱩᱣᱟᱹᱱ ᱢᱟᱰᱣᱟ ᱨᱮ ᱡᱟᱦᱟᱸᱭ ᱠᱚᱠᱚ ᱥᱮᱞᱮᱫᱚᱜ ᱠᱟᱱᱟ ᱥᱮᱠᱚ ᱥᱮᱞᱮᱫᱚᱜᱼᱟ, ᱩᱱᱠᱩ ᱴᱷᱮᱱ ᱟᱞᱮ ᱱᱚᱣᱟ ᱡᱚ ᱵᱤᱞᱤ ᱞᱮ ᱧᱮᱞ ᱧᱟᱢ ᱟᱠᱟᱫᱼᱟ, ᱡᱟᱦᱟᱸ ᱫᱚ ᱱᱩᱠᱩ ᱡᱩᱣᱟᱹᱱ ᱠᱚᱜᱮ ᱠᱚ ᱫᱟᱲᱮᱭᱟᱜᱼᱟ ᱟᱵᱚᱣᱟᱜ ᱱᱚᱣᱟ ᱥᱟᱱᱛᱟᱲᱚᱛᱛᱚ ᱡᱟᱜᱟᱣ ᱨᱮᱱᱟᱜ, ᱟᱵᱚᱣᱟᱜ ᱥᱟᱱᱛᱟᱲ ᱥᱟᱶᱛᱟ ᱟᱹᱨᱩ ᱯᱷᱮᱨᱟᱣ ᱨᱮᱱᱟᱜ ᱟᱸᱜᱤᱵᱷᱟᱨ ᱥᱟᱶ ᱥᱟᱶᱛᱮ ᱟᱵᱚᱣᱟᱜ ᱡᱟᱦᱟᱸ ᱟᱹᱱ ᱟᱹᱨᱤ ᱢᱮᱱᱟᱜᱼᱟ, ᱢᱟᱹᱡᱷᱤ ᱥᱤᱥᱴᱮᱢ ᱡᱟᱦᱟᱸ ᱢᱮᱱᱟᱜᱼᱟ, ᱚᱱᱟ ᱢᱟᱹᱡᱷᱤ ᱥᱤᱥᱴᱮᱢ ᱨᱮ ᱡᱟᱦᱟᱸ ᱫᱮᱦᱮ ᱵᱟᱹᱛᱤ ᱢᱮᱱᱟᱜᱼᱟ ᱥᱮ ᱟᱵᱚᱣᱟᱜ ᱡᱟᱦᱟᱸ ᱟᱹᱱ ᱟᱹᱨᱤ ᱢᱮᱱᱟᱜᱼᱟ, ᱚᱱᱟ ᱠᱚ ᱜᱚᱲᱚ ᱜᱚᱯᱚᱲᱚ ᱨᱮ ᱱᱩᱠᱩ ᱜᱮᱠᱚ ᱫᱟᱲᱮᱭᱟᱜᱼᱟ᱾ ᱚᱱᱟ ᱢᱟᱹᱡᱷᱤ ᱟᱹᱱ ᱟᱹᱨᱤ ᱛᱟᱞᱟᱛᱮ ᱩᱱᱠᱩ ᱥᱟᱢᱴᱟᱣ ᱥᱟᱶᱛᱮ ᱟᱠᱚ ᱦᱚᱸ ᱥᱟᱢᱴᱟᱣ ᱠᱟᱛᱮᱫ ᱟᱨ ᱢᱤᱫᱴᱮᱱ ᱦᱩᱞᱥᱟᱹᱭ ᱟᱨ ᱛᱮᱭᱟᱨ ᱨᱮᱭᱟᱜ ᱠᱟᱹᱢᱤ ᱦᱚᱨᱟ ᱠᱚ ᱥᱟᱯᱲᱟᱣᱟ᱾ ᱵᱮᱠᱟᱨ ᱯᱟᱹᱴᱷᱩᱣᱟᱹ ᱠᱚ ᱟᱠᱚᱣᱟᱜ ᱞᱚᱠᱠᱷᱚ ᱨᱮ ᱥᱮ ᱠᱟᱹᱢᱤ ᱠᱟᱡᱽ ᱨᱮ ᱡᱚᱲᱟᱣ ᱠᱟᱠᱚ ᱞᱟᱹᱜᱤᱫ ᱚᱱᱠᱟᱱᱟᱜ ᱠᱟᱹᱢᱤ ᱦᱚᱨᱟ ᱥᱮ ᱜᱚᱲᱚ ᱥᱚᱯᱚᱦᱚᱫ ᱠᱤ ᱢᱟᱰᱣᱟ ᱯᱟᱦᱴᱟ ᱠᱷᱚᱱᱟᱜ ᱦᱟᱛᱟᱜ ᱠᱟᱱᱟ ᱡᱟᱦᱟᱱᱟᱜ? ᱦᱮᱸ, ᱱᱚᱰᱮ ᱡᱟᱦᱟᱸᱭ ᱠᱚ ᱨᱮᱸᱜᱮᱡ ᱱᱟᱪᱟᱨ ᱯᱟᱹᱴᱷᱩᱣᱟᱹ, ᱩᱱᱠᱩ ᱠᱚ ᱯᱨᱚᱛᱤ ᱵᱚᱪᱷᱚᱨ ᱜᱮ ᱚᱱᱟ ᱯᱟᱹᱴᱷᱩᱣᱟᱹ ᱜᱟᱶᱛᱟᱣᱟᱜ ᱡᱟᱦᱟᱸ ᱯᱷᱨᱮᱥᱟᱨᱥ welcome, ᱱᱟᱣᱟ ᱜᱤᱫᱽᱨᱟᱹ ᱟᱛᱟᱝ ᱫᱟᱨᱟᱢ, ᱚᱱᱟ ᱟᱛᱟᱝ ᱫᱟᱨᱟᱢ ᱨᱮ ᱚᱱᱟ ᱜᱚᱲᱚ ᱥᱚᱯᱚᱦᱚᱫ ᱮᱢ ᱦᱩᱭᱩᱜ ᱠᱟᱱᱟ᱾ ᱮᱪᱷᱟᱲᱟ ᱡᱟᱦᱟᱸᱭ ᱠᱚ ᱮᱠᱫᱚᱢ ᱨᱮᱸᱜᱮᱡ ᱜᱤᱫᱽᱨᱟᱹ ᱥᱮ ᱨᱮᱸᱜᱮᱡ ᱠᱤᱪᱷᱩ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ, ᱩᱱᱠᱩ ᱠᱚᱦᱚᱸ ᱜᱚᱲᱚ ᱮᱢ ᱦᱩᱭᱩᱜ ᱠᱟᱱᱟ᱾ ᱟᱨ ᱵᱮᱠᱟᱨ ᱠᱚ ᱡᱟᱦᱟᱸᱭ ᱯᱟᱹᱴᱷᱩᱣᱟᱹ ᱡᱩᱣᱟᱹᱱ ᱠᱚ ᱢᱮᱱᱟᱜ ᱠᱚᱣᱟ, ᱩᱱᱠᱩ ᱠᱚ ᱞᱟᱹᱜᱤᱫ ᱠᱮᱨᱤᱭᱟᱨ ᱠᱟᱣᱩᱱᱥᱤᱞᱤᱝ ᱨᱮᱱᱟᱜ ᱪᱤᱱᱛᱟᱹ ᱵᱷᱟᱵᱽᱱᱟ ᱚᱞᱨᱮᱰᱤ ᱢᱤᱫ ᱫᱷᱟᱣ ᱦᱟᱛᱟᱣ ᱟᱠᱟᱱᱟ, ᱟᱨᱦᱚᱸ ᱛᱟᱭᱚᱢ ᱫᱟᱨᱟᱢ ᱚᱱᱟ ᱦᱟᱛᱟᱜᱼᱟ, ᱱᱚᱝᱠᱟ ᱪᱤᱱᱛᱟᱹ ᱵᱷᱟᱵᱽᱱᱟ ᱢᱮᱱᱟᱜᱼᱟ᱾ ᱛᱮᱦᱮᱧ ᱱᱚᱜᱼᱚᱭ ᱡᱩᱣᱟᱹᱱ ᱢᱟᱰᱣᱟ ᱨᱟᱱᱤᱵᱟᱸᱫᱷ ᱵᱞᱚᱠ ᱠᱩᱢᱩᱴ ᱨᱮᱱᱟᱜ ᱡᱟᱦᱟᱸ ᱵᱚᱰᱤ ᱯᱷᱚᱨᱢᱮᱥᱚᱱ ᱦᱩᱭᱱᱟ, ᱚᱱᱟ ᱞᱮᱠᱟᱛᱮ ᱟᱢ ᱡᱟᱦᱟᱸ ᱟᱺᱜᱤᱵᱷᱟᱨᱮᱢ ᱜᱚᱜ ᱠᱮᱫ ᱛᱟᱵᱚᱱᱟ, ᱚᱱᱟ ᱵᱟᱨᱮᱛᱮ ᱞᱟᱹᱭ ᱛᱟᱵᱚᱱ ᱢᱮ᱾ ᱛᱮᱦᱮᱧ ᱡᱟᱦᱟᱸ ᱱᱚᱜᱼᱚᱭ ᱵᱮᱨᱮᱫ ᱮᱱ ᱨᱟᱱᱤᱵᱟᱸᱫᱷ ᱤᱭᱩᱱᱤᱴ ᱡᱩᱣᱟᱹᱱ ᱢᱟᱰᱣᱟ ᱨᱮᱱᱟᱜ, ᱚᱸᱰᱮ ᱫᱚ ᱤᱧ ᱫᱚ ᱥᱮᱠᱨᱮᱴᱟᱨᱤ ᱦᱤᱥᱟᱹᱵ ᱛᱮ ᱟᱺᱜᱤᱵᱷᱟᱨᱤᱧ ᱜᱚᱜ ᱠᱮᱫᱟ᱾ ᱟᱨ ᱱᱚᱣᱟ ᱟᱺᱜᱤᱵᱷᱟᱨ ᱜᱚᱜ ᱠᱟᱛᱮᱫ ᱟᱹᱰᱤ ᱨᱟᱹᱥᱠᱟᱹ ᱚᱵᱚᱥᱥᱳᱭᱤᱧ ᱵᱩᱡᱮᱫ ᱜᱮᱭᱟ, ᱠᱟᱨᱚᱱ ᱡᱚᱛᱚ ᱥᱟᱱᱟᱢ ᱡᱟᱦᱟᱸ ᱛᱤᱱᱟᱹᱜ ᱛᱮᱦᱮᱧ ᱢᱮᱢᱵᱟᱨ ᱠᱚ ᱥᱮᱞᱮᱫ ᱮᱱ ᱫᱚ, ᱱᱩᱠᱩ ᱠᱚᱣᱟᱜ ᱫᱟᱲᱮ ᱛᱮᱜᱮ ᱤᱧᱦᱚᱸ ᱠᱟᱹᱢᱤ ᱨᱮᱱᱟᱜ ᱩᱫᱽᱜᱟᱹᱣ ᱟᱹᱰᱤ ᱡᱳᱨ ᱜᱤᱧ ᱧᱟᱢ ᱠᱮᱜᱼᱟ᱾ ᱤᱧᱟᱹᱜ ᱩᱯᱨᱩᱢ ᱫᱚ ᱤᱧᱟᱹᱜ ᱢᱚᱱᱳᱨᱚᱧᱡᱚᱱ ᱢᱟᱱᱰᱤ, ᱱᱚᱣᱟ ᱡᱩᱣᱟᱹᱱ ᱠᱚᱢᱤᱴᱤ, ᱡᱩᱣᱟᱹᱱ ᱢᱟᱰᱣᱟ ᱨᱮᱱᱟᱜ ᱥᱮᱠᱨᱮᱴᱟᱨᱤ ᱦᱤᱥᱟᱹᱵ ᱛᱮ ᱟᱺᱜᱤᱵᱷᱟᱨᱤᱧ ᱜᱚᱜ ᱟᱠᱟᱫᱟ᱾